ᱯᱚᱨᱟᱭᱱᱤ ᱥᱚᱨᱮᱱ, ᱦᱮᱸ, ᱥᱤᱝᱜᱟᱨ ᱥᱮ ᱥᱮᱨᱮᱧᱤᱭᱟᱹ ᱥᱮ ᱥᱮᱨᱮᱧ ᱨᱩᱥᱤᱠᱤᱭᱟᱹ ᱠᱚᱢ ᱵᱮᱥᱤ ᱯᱟᱞᱮᱱ ᱥᱟᱱᱟᱢ ᱠᱚᱜᱮ ᱵᱚᱱ ᱵᱟᱲᱟᱭᱟ᱾ ᱫᱚᱥᱟᱨ ᱵᱟᱯᱞᱟ ᱥᱟᱨ ᱥᱟᱹᱜᱩᱱ ᱮᱱ ᱛᱟᱭᱟ ᱟᱹᱰᱤ ᱨᱚᱢ ᱡᱷᱚᱢ ᱡᱟᱠ ᱡᱚᱢᱚᱠ ᱛᱟᱞᱟᱛᱮ᱾ ᱱᱚᱣᱟ ᱠᱷᱟᱹᱛᱤᱨ ᱜᱮᱛᱚ ᱱᱤᱛᱚᱜ ᱥᱳᱥᱟᱞ ᱢᱤᱰᱤᱭᱟ ᱟᱨ ᱥᱟᱱᱛᱟᱲ ᱥᱟᱶᱛᱟ ᱨᱮ ᱩᱨᱜᱩᱢ ᱨᱟᱯᱟᱪᱟᱜ ᱨᱚᱯᱚᱲ ᱛᱷᱩᱛᱤ ᱦᱮᱱᱚᱥᱛᱟ ᱠᱟᱛᱷᱟ ᱟᱹᱰᱤ ᱡᱳᱨ ᱦᱚᱭᱚᱝ ᱨᱮ ᱢᱟᱰᱨᱟᱣ ᱵᱟᱲᱟᱭ ᱠᱟᱱᱟ᱾ ᱥᱟᱹᱨᱤᱜᱮ ᱢᱮᱱᱟᱠᱚ, ᱥᱟᱱᱛᱟᱲ ᱥᱟᱶᱛᱟ ᱫᱚ ᱨᱤᱞᱟᱹᱢᱟᱞᱟ ᱟᱹᱨᱥᱤ ᱞᱮᱠᱟᱱ ᱥᱟᱶᱛᱟ ᱠᱟᱱᱟ᱾ ᱛᱮᱦᱮᱧ ᱚᱱᱟ ᱨᱤᱞᱟᱹᱢᱟᱞᱟ ᱥᱟᱶᱛᱟᱭ ᱵᱚᱰᱮ ᱠᱮᱫᱟ ᱠᱤ ᱯᱚᱨᱟᱭᱱᱤ ᱫᱚ? ᱴᱷᱤᱠ ᱱᱚᱣᱟ ᱜᱮ ᱠᱩᱠᱞᱤ ᱨᱟᱠᱟᱵ ᱟᱠᱟᱱᱟ᱾ ᱩᱱᱤ ᱫᱚ ᱦᱟᱹᱞᱤ ᱨᱮᱜᱮ 7-8 ᱡᱩᱞᱟᱭ ᱥᱮᱫ ᱢᱤᱫ ᱞᱟᱲᱠᱟ ᱠᱚᱲᱟ ᱚᱵᱷᱤᱨᱟᱢ ᱥᱟᱶ ᱫᱚᱥᱟᱨ ᱵᱟᱯᱞᱟᱭ ᱥᱟᱹᱜᱩᱱ ᱠᱮᱫᱟ ᱞᱟᱲᱠᱟ ᱥᱮ ᱦᱚ ᱠᱚᱲᱟ ᱥᱟᱶ, ᱞᱟᱲᱠᱟ ᱠᱚᱣᱟᱜ ᱟᱹᱨᱤᱪᱟᱹᱞᱤ ᱞᱮᱠᱟᱛᱮ᱾ ᱥᱟᱹᱨᱤᱜᱮ ᱠᱤ ᱯᱚᱨᱟᱭᱱᱤ ᱥᱚᱨᱮᱱ ᱫᱚ ᱥᱟᱱᱛᱟᱲ ᱥᱟᱶᱛᱟᱭ ᱵᱚᱠᱚᱞ ᱵᱚᱰᱮ ᱦᱚᱴᱚ ᱟᱠᱟᱫᱱᱟ? ᱥᱟᱶᱛᱟ ᱫᱚᱭ ᱢᱮᱱᱟ ᱮᱠᱟᱞ ᱜᱮ᱾ ᱥᱟᱱᱛᱟᱲ ᱥᱟᱶᱛᱟ ᱨᱮᱱᱟᱜ ᱟᱹᱨᱤᱪᱟᱹᱞᱤ ᱞᱮᱠᱟᱛᱮ ᱮᱴᱟᱜ ᱡᱟᱹᱛᱤ ᱨᱮ ᱛᱤᱨᱞᱟᱹ ᱠᱚ ᱡᱟᱶᱟᱭ ᱞᱮᱱᱠᱷᱟᱱ ᱟᱯᱱᱮᱭᱟᱜ ᱡᱟᱹᱛᱤ ᱫᱚᱭ ᱟᱫᱟ᱾ ᱩᱱᱤ ᱫᱚ ᱟᱡᱟᱜ ᱡᱟᱹᱛᱤ ᱥᱟᱶᱛᱟ ᱵᱟᱹᱜᱤ ᱠᱟᱛᱮᱭ ᱪᱷᱩᱰᱟᱹᱨ ᱮᱱᱟ᱾ ᱱᱩᱠᱩ ᱫᱚ ᱡᱟᱱᱟᱢ ᱜᱚ ᱵᱟᱵᱟ ᱚᱲᱟᱜ ᱨᱮᱫᱚ ᱴᱷᱟᱶ ᱵᱟᱝ ᱠᱚ ᱧᱟᱢᱟ᱾ ᱥᱟᱶᱛᱮ ᱥᱟᱱᱛᱟᱲ ᱥᱟᱶᱛᱟ ᱨᱮᱦᱚᱸ ᱫᱩᱲᱩᱵ ᱛᱤᱸᱜᱩ ᱞᱟᱹᱜᱤᱫ ᱴᱷᱟᱶ ᱵᱟᱝ ᱠᱚ ᱮᱢᱟᱭᱟ᱾ ᱚᱲᱟᱜ ᱦᱚᱲ ᱠᱚᱫᱚ ᱠᱚ ᱡᱚᱢ ᱡᱟᱹᱛᱚᱜᱼᱟ, ᱢᱮᱱᱠᱷᱟᱱ ᱯᱚᱨᱟᱭᱱᱤ ᱫᱚ ᱪᱮᱫ ᱮ ᱪᱤᱠᱟᱹᱭᱟ? ᱟᱡᱟᱜ ᱠᱟᱛᱷᱟ ᱞᱮᱠᱟᱛᱮ, ᱢᱟᱲᱟᱝ ᱡᱟᱶᱟᱭᱤᱡ ᱛᱤ ᱨᱤᱱᱤᱡ ᱢᱤᱫ 7 ᱥᱮᱨᱢᱟ ᱩᱢᱮᱨ ᱨᱤᱱᱤᱡ ᱠᱚᱲᱟ ᱜᱤᱫᱽᱨᱟᱹ ᱟᱡ ᱥᱟᱶ ᱜᱮ ᱢᱮᱱᱟᱭᱟ᱾ ᱡᱟᱶᱟᱭ ᱟᱨ ᱟᱡ ᱫᱚ ᱟᱯᱟᱱ ᱟᱹᱯᱤᱱ ᱛᱟᱦᱮᱸ ᱠᱟᱛᱮ ᱡᱤᱵᱚᱱ ᱠᱤᱱ ᱠᱷᱟᱸᱰᱟᱣᱮᱫ ᱛᱟᱦᱮᱱ 5-6 ᱥᱮᱨᱢᱟ ᱠᱷᱚᱱ᱾ ᱱᱟᱹᱲᱤ ᱫᱚᱭ ᱯᱟᱸᱡᱟᱭᱟ ᱰᱟᱹᱨ ᱞᱟᱹᱜᱤᱫ, ᱡᱩᱣᱟᱹᱱ ᱢᱚᱱᱮ ᱫᱚᱭ ᱯᱟᱸᱡᱟᱭᱟ ᱜᱟᱛᱮ ᱞᱟᱹᱜᱤᱫ᱾ ᱫᱩᱞᱟᱹᱲ ᱫᱚ ᱟᱸᱫᱷᱟ ᱜᱮᱭᱟ, ᱵᱟᱭ ᱵᱟᱪᱷᱟᱣᱟ ᱨᱮᱸᱜᱮᱡ ᱠᱤᱥᱟᱹᱬ, ᱵᱟᱭ ᱧᱮᱞᱟ ᱡᱟᱹᱛᱤ ᱫᱷᱚᱨᱚᱢ᱾ ᱯᱚᱨᱟᱭᱱᱤ ᱫᱚ ᱛᱤᱱᱟᱹᱜ ᱫᱤᱱ ᱱᱟᱦᱟᱪᱟᱨᱮ ᱥᱟᱦᱟᱣᱟ? ᱟᱹᱠᱷᱤᱨ ᱢᱚᱰᱚᱜ ᱡᱤᱣᱤ ᱦᱟᱹᱥᱩᱨ ᱞᱟᱹᱜᱤᱫ, ᱛᱮᱛᱟᱝ ᱢᱟᱨᱛᱚᱠ ᱞᱟᱹᱜᱤᱫ ᱨᱮᱭᱟᱲ ᱠᱟᱸᱰᱟ ᱫᱟᱜ ᱮ ᱧᱟᱢᱟᱱᱟ᱾ ᱟᱹᱠᱷᱤᱨ ᱠᱟᱹᱭ ᱫᱚ ᱚᱠᱚᱭᱟᱜ? ᱢᱚᱬᱮ ᱢᱟᱯᱟᱡᱤ ᱠᱚᱦᱚᱸ ᱛᱚ ᱵᱟᱝ ᱠᱚ ᱥᱟᱞᱟ ᱜᱚᱴᱟ ᱫᱟᱲᱮ ᱟᱠᱟᱣᱫᱟ᱾ ᱚᱠᱚᱭᱮ ᱵᱤᱪᱟᱹᱨᱟ? ᱫᱮᱞᱟ ᱮᱱᱠᱷᱟᱱ ᱟᱡᱟᱜ ᱢᱚᱪᱟ ᱠᱷᱚᱱ ᱜᱮ ᱟᱸᱡᱚᱢ ᱯᱮ ᱟᱡᱟᱜ ᱚᱱᱛᱚᱨ ᱠᱟᱛᱷᱟ᱾ ᱥᱟᱱᱟᱢ ᱠᱚᱜᱮ ᱡᱚᱦᱟᱨ᱾ ᱟᱨ ᱡᱟᱦᱟᱸ ᱵᱷᱤᱰᱤᱭᱳ ᱵᱷᱟᱭᱨᱟᱞᱚᱜ ᱠᱟᱱᱟ, ᱛᱚ ᱚᱱᱟ ᱢᱟ ᱮᱠᱪᱩᱭᱮᱞᱤ ᱟᱹᱞᱤᱧᱟᱜ ᱚᱡᱟᱱᱚᱛ ᱨᱮ ᱚᱱᱟ ᱵᱷᱤᱰᱤᱭᱳ ᱱᱟᱦᱟᱜ ᱦᱩᱭ ᱠᱟᱱᱟ᱾ ᱟᱹᱞᱤᱧ ᱦᱚᱸ ᱵᱟᱹᱞᱤᱧ ᱵᱟᱲᱟᱭᱟ ᱡᱮ ᱟᱹᱞᱤᱧ ᱨᱮᱱ ᱯᱷᱮᱢᱤᱞᱤ ᱦᱚᱸ ᱵᱟᱠᱚ ᱵᱟᱲᱟᱭᱟ᱾ ᱛᱚ ᱢᱟᱱᱮ ᱟᱹᱰᱤ ᱤᱭᱩᱴᱩᱵᱽ ᱪᱮᱱᱮᱞ ᱨᱮ ᱟᱹᱰᱤ ᱞᱮᱠᱟᱱᱟᱜ ᱟᱹᱰᱤ ᱟᱭᱢᱟ ᱟᱭᱢᱟ ᱵᱷᱤᱰᱤᱭᱳ, ᱢᱟᱱᱮ ᱠᱤᱪᱷᱩ, ᱢᱟᱱᱮ 3 ᱫᱤᱱ ᱜᱟᱱ ᱦᱩᱭᱱᱟ ᱡᱮ ᱠᱷᱟᱹᱞᱤ ᱢᱟᱱᱮ ᱵᱷᱟᱭᱨᱟᱞᱚᱜ ᱠᱟᱱ ᱜᱮᱭᱟ᱾ ᱟᱨ ᱡᱟᱦᱟᱸ ᱯᱩᱭᱞᱩ ᱡᱟᱦᱟᱸ ᱵᱚᱫᱷᱮ ᱚᱱᱟᱴᱟᱜ ᱡᱟᱦᱟᱸ ᱢᱤᱫᱴᱟᱝ ᱟᱹᱫᱤᱢ ᱱᱤᱭᱩᱡᱽ ᱢᱮᱱᱛᱮ ᱵᱚᱫᱷᱮ ᱛᱟᱦᱮᱸ ᱠᱟᱱᱟ, ᱚᱱᱟᱜᱮ ᱵᱚᱫᱷᱮ ᱯᱩᱭᱞᱩ ᱵᱷᱤᱰᱤᱭᱳ ᱤᱭᱩᱴᱩᱵᱽ ᱨᱮ ᱟᱯᱞᱳᱰ ᱞᱮᱱ ᱛᱟᱦᱮᱸᱫ᱾ ᱛᱚ ᱟᱹᱞᱤᱧ ᱱᱚᱣᱟ ᱠᱷᱟᱹᱛᱤᱨ ᱢᱟᱱᱮ ᱱᱤᱛᱚᱜ ᱠᱮᱢᱨᱟ ᱥᱟᱢᱱᱟ ᱨᱮᱞᱤᱧ ᱦᱮᱡ ᱮᱱᱟ ᱡᱮ ᱟᱹᱰᱤᱜᱟᱱ ᱤᱭᱩᱴᱩᱵᱟᱨ ᱟᱹᱰᱤᱜᱟᱱ ᱞᱮᱠᱟ ᱠᱚ ᱢᱟᱱᱮ ᱥᱚᱛᱛᱚ ᱵᱟᱝ ᱵᱟᱰᱟᱭ ᱠᱟᱛᱮ ᱟᱹᱰᱤᱜᱟᱱ ᱞᱮᱠᱟᱱᱟᱜ ᱠᱚ ᱵᱷᱤᱰᱤᱭᱳ ᱠᱚ ᱟᱯᱞᱳᱰᱮᱜᱼᱟ᱾ ᱡᱟᱦᱟᱸᱭ ᱜᱮ ᱞᱟᱹᱭ ᱥᱟᱱᱟᱭᱮ ᱠᱟᱱᱟ, ᱵᱟᱥ ᱚᱱᱟ ᱜᱮ ᱞᱟᱹᱭᱮᱜᱼᱟᱭ᱾ ᱛᱚ ᱟᱹᱞᱤᱧ ᱫᱚ ᱚᱱᱟ ᱵᱟᱹᱞᱤᱧ ᱞᱟᱹᱭᱮᱜᱼᱟ ᱡᱮ ᱚᱠᱚᱭᱟᱜ ᱢᱮᱱᱴᱟᱞᱤᱴᱤ ᱫᱚ ᱟᱹᱞᱤᱧ ᱫᱚ ᱵᱟᱹᱞᱤᱧ ᱵᱚᱫᱚᱞ ᱫᱟᱲᱮᱭᱟᱜᱼᱟ᱾ ᱚᱠᱚᱭᱟᱜ ᱩᱭᱦᱟᱹᱨ, ᱚᱠᱚᱭᱟᱜ ᱢᱮᱱᱴᱟᱞᱤᱴᱤ, ᱚᱱᱟ ᱫᱚ ᱟᱠᱚᱣᱟᱜ ᱢᱮᱱᱴᱟᱞᱤᱴᱤ ᱠᱟᱱᱟ᱾ ᱛᱚ ᱚᱱᱟ ᱩᱭᱦᱟᱹᱨ ᱵᱚᱫᱚᱞ ᱵᱟᱠᱷᱨᱟ ᱫᱚ ᱟᱹᱞᱤᱧ ᱫᱚ ᱵᱷᱤᱰᱤᱭᱳ ᱫᱚ ᱠᱮᱢᱨᱟ ᱥᱟᱢᱟᱝ ᱛᱮᱫᱚ ᱵᱟᱹᱞᱤᱧ ᱦᱮᱡ ᱟᱠᱟᱱᱟ᱾ ᱵᱟᱥ ᱱᱤᱭᱟᱹ ᱵᱟᱠᱷᱨᱟ ᱞᱤᱧ ᱦᱮᱡ ᱟᱠᱟᱱᱟ ᱡᱮ ᱥᱚᱛᱛᱚᱴᱟ ᱡᱟᱦᱟᱸ, ᱟᱯᱮ ᱚᱱᱟ ᱵᱟᱰᱟᱭ ᱯᱮ, ᱛᱟᱯᱚᱨᱮ ᱡᱮ ᱠᱤ ᱤᱭᱩᱴᱩᱵᱽ ᱨᱮ ᱵᱷᱤᱰᱤᱭᱳ ᱟᱲᱟᱜ ᱯᱮ, ᱦᱮᱸ ᱥᱮ᱾ ᱟᱯᱮ ᱢᱚᱛᱞᱚᱵ ᱫᱤᱥᱚᱢ ᱫᱤᱥᱚᱢ ᱢᱟᱱᱮ ᱚᱱᱟ ᱵᱷᱤᱰᱤᱭᱳ ᱵᱷᱟᱭᱨᱟᱞᱚᱜ ᱠᱟᱱᱟ ᱟᱨ ᱜᱚᱴᱟ ᱯᱟᱲᱟ ᱥᱮᱫ ᱠᱷᱚᱱᱟᱜ ᱜᱮ ᱯᱷᱳᱱ ᱠᱚ ᱦᱤᱡᱩᱜ ᱠᱟᱱᱟ, ᱜᱚᱴᱟ ᱯᱟᱲᱟ ᱥᱮᱫ ᱠᱷᱚᱱᱟᱜ ᱜᱮ ᱠᱩᱠᱞᱤ ᱠᱚ ᱦᱤᱡᱩᱜ ᱠᱟᱱᱟ᱾ ᱟᱨ ᱛᱚ ᱱᱚᱣᱟ ᱫᱚ ᱚᱵᱚᱥᱥᱚ ᱵᱷᱩᱞ ᱫᱚ ᱦᱳᱭᱛᱳ ᱵᱷᱩᱞ ᱛᱮᱱᱟᱝ ᱴᱷᱤᱠ ᱛᱮᱱᱟᱝ ᱚᱱᱟ ᱢᱟ ᱟᱯᱮ ᱜᱮᱯᱮ ᱥᱟᱞᱟᱭᱟ, ᱠᱤᱱᱛᱩ ᱢᱤᱫ ᱛᱚᱨᱯᱷᱟ ᱠᱟᱛᱷᱟ ᱢᱟᱱᱮ ᱟᱸᱡᱚᱢ ᱠᱟᱛᱮ ᱫᱚ ᱵᱷᱩᱞ ᱴᱷᱤᱠ ᱫᱚ ᱥᱟᱞᱟ ᱠᱤ ᱠᱮᱢᱨᱟ ᱥᱟᱢᱟᱝ ᱨᱮ ᱢᱟᱱᱮ ᱜᱟᱨᱰᱤᱭᱟᱱᱟᱜ ᱵᱤᱱᱟ ᱯᱟᱨᱢᱤᱥᱚᱱ ᱨᱮ ᱠᱤ ᱟᱹᱛᱩ ᱢᱚᱬᱮ ᱦᱚᱲᱟᱜ ᱵᱤᱱᱟ ᱯᱟᱨᱢᱤᱥᱚᱱ ᱨᱮ ᱠᱮᱢᱨᱟ ᱤᱭᱟᱹ ᱫᱚ, ᱚᱱᱟ ᱫᱚ ᱦᱳᱭᱛᱳ ᱛᱤᱱᱟᱹᱝ ᱫᱩᱨ ᱴᱷᱤᱠᱟ, ᱛᱤᱱᱟᱹᱝ ᱫᱩᱨ ᱵᱷᱩᱞᱟ, ᱚᱱᱟ ᱫᱚ ᱟᱯᱮ ᱜᱮᱯᱮ ᱩᱭᱦᱟᱹᱨᱟ᱾ ᱟᱨ ᱡᱮᱦᱮᱛᱩ ᱱᱤᱛᱚᱜ ᱡᱷᱚᱛᱚ ᱠᱤᱪᱷᱩ ᱥᱟᱢᱱᱟ ᱛᱮ ᱦᱮᱡ ᱦᱩᱭ ᱠᱟᱱᱟ, ᱛᱚ ᱱᱚᱣᱟ ᱠᱟᱛᱷᱟ ᱫᱚ ᱱᱚᱣᱟ ᱠᱟᱱᱟ ᱡᱮ ᱢᱟᱱᱮ ᱡᱟᱦᱟᱱᱟᱜ ᱤᱥᱩ ᱦᱩᱭᱩᱜ ᱠᱟᱱᱟ ᱡᱮ ᱵᱟᱝᱟ, ᱯᱚᱨᱟᱭᱱᱤ ᱥᱚᱨᱮᱱ ᱫᱚ ᱡᱟᱶᱟᱭ ᱩᱪᱟᱹᱲ ᱮᱱᱟᱭ ᱱᱚᱝᱠᱟ ᱪᱷᱟᱹᱛᱤᱠ ᱨᱮ ᱠᱤ ᱦᱟᱱᱟ ᱨᱮ, ᱚᱠᱚᱭᱟᱜ ᱤᱭᱩᱴᱩᱵᱽ ᱨᱮᱧ ᱧᱮᱞ ᱞᱮᱜᱼᱟ ᱪᱷᱟᱹᱛᱤᱠ ᱨᱮ, ᱚᱠᱚᱭ ᱠᱚ ᱞᱟᱹᱭᱮᱜᱼᱟ ᱪᱮᱫ ᱡᱟᱹᱛᱤ ᱨᱮ, ᱚᱱᱠᱟ ᱚᱱᱠᱟ᱾ ᱛᱚ ᱟᱵᱚ ᱫᱚ ᱱᱟᱦᱟᱜ ᱡᱷᱚᱛᱚ ᱦᱚᱲ ᱜᱮ, ᱦᱚᱸ, ᱟᱹᱞᱤᱧ ᱞᱤᱧ ᱱᱚᱣᱟ ᱞᱤᱧ ᱥᱤᱠᱟᱹᱨᱚᱜ ᱠᱟᱱᱟ ᱡᱮ ᱟᱹᱞᱤᱧ ᱞᱤᱧ ᱡᱟᱶᱟᱭ ᱠᱟᱱᱟ ᱟᱹᱫᱤᱵᱟᱹᱥᱤ ᱨᱮ, ᱵᱟᱴ ᱠᱟᱥᱴ ᱫᱚ ᱟᱞᱟᱫᱟ ᱜᱮᱭᱟ, ᱡᱮ ᱦᱚ ᱠᱟᱥᱴ ᱨᱮ᱾ ᱛᱚ ᱦᱮᱞᱮ ᱟᱵᱚ ᱡᱮᱦᱮᱛᱩ ᱡᱷᱚᱛᱚ ᱦᱚᱲ ᱥᱟᱨᱱᱟ ᱫᱷᱚᱨᱚᱢ ᱵᱚ, ᱟᱹᱫᱤᱵᱟᱹᱥᱤ ᱦᱚᱲ ᱥᱟᱨᱱᱟ ᱫᱷᱚᱨᱚᱢ ᱠᱳᱰ ᱵᱚ ᱞᱟᱹᱜᱩᱭᱮᱜᱼᱟ, ᱛᱟᱦᱞᱮ ᱟᱵᱚ ᱢᱟ ᱡᱷᱚᱛᱚ ᱢᱤᱫᱴᱟᱝ ᱫᱷᱚᱨᱚᱢ ᱨᱮᱱ ᱠᱟᱱᱟ ᱵᱚ, ᱦᱮᱞᱮ ᱠᱷᱟᱹᱞᱤ ᱠᱟᱥᱴ ᱜᱮ ᱟᱞᱟᱫᱟ ᱜᱮᱭᱟ᱾ ᱟᱨ ᱪᱷᱟᱹᱛᱤᱠ ᱠᱚᱨᱮ ᱫᱚ ᱵᱟᱝᱟ, ᱚᱱᱟ ᱡᱟᱦᱟᱸᱭ ᱜᱮ ᱤᱭᱩᱴᱩᱵᱽ ᱨᱮᱯᱮ ᱟᱯᱞᱳᱰ ᱠᱟᱜᱼᱟ ᱡᱮ ᱵᱟᱝᱟ ᱪᱷᱟᱹᱛᱤᱠ ᱱᱚᱝᱠᱟ ᱦᱟᱱᱠᱟ, ᱚᱱᱟ ᱠᱚᱫᱚ ᱵᱟᱝᱟ᱾ ᱟᱨ ᱛᱟᱦᱮᱱᱟ ᱡᱮ ᱡᱟᱶᱟᱭ ᱩᱪᱟᱹᱲᱮᱱᱟᱭ, ᱱᱚᱝᱠᱟ ᱜᱤᱫᱽᱨᱟᱹ ᱵᱟᱹᱜᱤᱭᱟᱫᱮᱭᱟᱭ᱾ ᱛᱚ ᱟᱹᱞᱤᱧ ᱞᱤᱧ ᱞᱟᱹᱭ ᱥᱚᱫᱚᱨᱮᱜᱼᱟ ᱱᱚᱣᱟ ᱠᱟᱛᱷᱟ ᱡᱮ ᱡᱟᱶᱟᱭ ᱩᱪᱟᱹᱲ ᱠᱚᱫᱚ ᱵᱟᱝᱟ᱾ ᱮᱠᱪᱩᱭᱮᱞᱤ ᱚᱱᱟ ᱵᱷᱤᱰᱤᱭᱳ ᱡᱟᱦᱟᱸ ᱢᱟᱱᱮ 22 ᱢᱤᱱᱤᱴ 23 ᱢᱤᱱᱤᱴ ᱵᱷᱤᱰᱤᱭᱳ ᱟᱯᱞᱳᱰ ᱟᱠᱟᱱᱟ, ᱛᱚ ᱚᱱᱟᱨᱮ ᱡᱟᱦᱟᱸ ᱢᱟᱹᱡᱷᱤ ᱢᱟᱯᱟᱧᱡᱤ ᱠᱚ ᱫᱩᱲᱩᱵ ᱞᱮᱱ ᱛᱟᱦᱮᱸᱫ ᱟᱨ ᱟᱹᱞᱤᱧ ᱞᱤᱧ ᱫᱩᱲᱩᱵ ᱞᱮᱱ ᱛᱟᱦᱮᱸᱫ, ᱛᱟᱨᱯᱚᱨᱮ ᱟᱹᱞᱤᱧ ᱮᱠᱥ ᱦᱟᱥᱵᱮᱱᱰ ᱮ ᱫᱩᱲᱩᱵ ᱞᱮᱱ ᱛᱟᱦᱮᱸᱫ ᱟᱨ ᱯᱷᱮᱢᱤᱞᱤ ᱠᱚ ᱫᱩᱲᱩᱵ ᱞᱮᱱ ᱛᱟᱦᱮᱸᱫ, ᱛᱚ ᱟᱹᱠᱤᱱ ᱯᱟᱥᱴᱟ ᱠᱷᱚᱱ ᱫᱚ ᱟᱠᱚᱨᱮᱱ ᱯᱷᱮᱢᱤᱞᱤ ᱠᱚᱫᱚ ᱚᱠᱚᱭ ᱦᱚᱸ ᱵᱟᱠᱚ ᱛᱟᱦᱮᱸ ᱠᱟᱱᱟ᱾ ᱟᱨ ᱱᱚᱣᱟ ᱥᱟᱞᱟ ᱵᱟᱠᱷᱨᱟ ᱫᱚ ᱟᱹᱰᱤ ᱫᱤᱱ ᱠᱷᱚᱱᱟᱜ, ᱢᱚᱛᱞᱚᱵ ᱟᱹᱰᱤ ᱫᱤᱱ, ᱢᱟᱱᱮ 7 ᱵᱚᱪᱷᱚᱨ ᱠᱚᱲᱟ ᱜᱤᱫᱽᱨᱟᱹ ᱛᱟᱹᱞᱤᱧ, 7 ᱵᱚᱪᱷᱚᱨ ᱨᱮ ᱟᱹᱠᱤᱱ ᱠᱤᱱ ᱪᱟᱞᱟᱣ ᱠᱟᱱᱟ, ᱦᱩᱭ ᱜᱚᱫ ᱮᱱᱟ 6 ᱵᱚᱨᱥᱚ ᱟᱹᱞᱤᱧ ᱥᱮᱯᱟᱨᱮᱴ ᱞᱤᱧ ᱛᱟᱦᱮᱸ ᱠᱟᱱᱟ᱾ ᱟᱨ ᱵᱤᱪᱟᱹᱨ ᱦᱚᱸ ᱱᱚᱝᱠᱟ ᱦᱩᱭ ᱞᱮᱱ ᱛᱟᱦᱮᱸᱫ ᱤᱱ ᱥᱚᱢᱚᱭ ᱡᱮ ᱟᱹᱠᱤᱱ ᱫᱚ ᱟᱹᱠᱤᱱ ᱞᱮᱠᱟ ᱠᱤᱱ ᱛᱟᱦᱮᱱᱟ ᱟᱨ ᱟᱹᱞᱤᱧ ᱫᱚ ᱟᱹᱞᱤᱧ ᱞᱮᱠᱟ ᱞᱤᱧ ᱛᱟᱦᱮᱱᱟ᱾ ᱟᱨ ᱠᱚᱲᱟ ᱜᱤᱫᱽᱨᱟᱹ ᱦᱚᱸ ᱟᱹᱠᱤᱱ ᱫᱚ ᱵᱟᱹᱠᱤᱱ, ᱞᱟᱹᱭ ᱠᱮᱜᱼᱟ ᱠᱤᱱ ᱡᱮ ᱵᱟᱝᱟ, ᱠᱚᱲᱟ ᱜᱤᱫᱽᱨᱟᱹ ᱫᱚ ᱟᱹᱞᱤᱧ ᱫᱚ ᱵᱟᱹᱞᱤᱧ ᱫᱚᱦᱚᱭᱮᱭᱟ, ᱩᱱᱤ ᱫᱚ ᱟᱡ ᱟᱭᱳ ᱴᱷᱮᱱ ᱜᱮ ᱛᱟᱦᱮᱱᱟᱭ᱾ ᱟᱨ ᱟᱹᱞᱤᱧ ᱦᱚᱸᱞᱤᱧ ᱞᱟᱹᱭᱮᱜᱼᱟ ᱡᱮ ᱟᱹᱞᱤᱧ ᱫᱚ ᱜᱤᱫᱽᱨᱟᱹ ᱫᱚ ᱵᱟᱹᱞᱤᱧ ᱮᱢᱟ ᱠᱤᱱᱟ, ᱡᱮ ᱡᱮᱦᱮᱛᱩ ᱩᱱᱤ ᱫᱚ ᱯᱩᱭᱞᱩ ᱠᱷᱚᱡᱟᱜ ᱜᱮ ᱟᱹᱞᱤᱧ ᱴᱷᱮᱱ ᱜᱮ ᱢᱮᱱᱟᱭᱟ᱾ ᱟᱨ ᱟᱹᱞᱤᱧ ᱫᱚ ᱡᱚᱠᱷᱚᱱ ᱜᱤᱫᱽᱨᱟᱹ ᱦᱩᱭᱩᱜ ᱞᱟᱦᱟ ᱠᱷᱚᱱᱟᱜ ᱜᱮ ᱟᱹᱞᱤᱧᱟᱜ ᱚᱲᱟᱜ ᱨᱮᱜᱮ ᱢᱮᱱᱟᱜ ᱞᱤᱧᱟ᱾ ᱟᱨ ᱚᱱᱟ ᱫᱚ ᱮᱠᱪᱩᱭᱮᱞᱤ ᱯᱟᱨᱥᱚᱱᱟᱞ ᱤᱥᱩ ᱠᱟᱱᱟ, ᱚᱱᱟ ᱠᱷᱟᱹᱛᱤᱨ ᱛᱮ ᱚᱱᱟ ᱫᱚ ᱫᱤᱥᱚᱢ ᱦᱚᱲ ᱴᱷᱮᱱ ᱞᱟᱹᱭ ᱥᱚᱫᱚᱨ ᱫᱚ ᱟᱹᱞᱤᱧ ᱫᱚ ᱩᱪᱤᱛ ᱵᱟᱹᱞᱤᱧ ᱢᱚᱱᱮ ᱞᱮᱫ ᱛᱟᱦᱮᱸᱫ᱾ ᱟᱨ ᱡᱮᱦᱮᱛᱩ ᱱᱤᱛᱚᱜ ᱢᱟᱱᱮ ᱮᱴᱟᱜ ᱮᱴᱟᱜ ᱫᱷᱟᱨᱟ ᱡᱷᱚᱛᱚ ᱦᱚᱲ ᱠᱚ ᱨᱚᱲ, ᱢᱟᱱᱮ ᱡᱷᱚᱛᱚ ᱦᱚᱲ ᱫᱚ ᱵᱟᱝᱟ, ᱚᱠᱚᱭ ᱠᱚ ᱴᱷᱤᱠ ᱚᱠᱚᱭ ᱠᱚ ᱵᱷᱩᱞ ᱠᱚ ᱵᱤᱱᱟᱹ ᱵᱟᱝ ᱵᱟᱲᱟᱭ ᱠᱟᱛᱮ ᱠᱚ ᱨᱚᱲᱮᱫᱼᱟ, ᱚᱱᱟ ᱠᱷᱟᱹᱛᱤᱨ ᱛᱮ ᱯᱷᱮᱢᱤᱞᱤ ᱦᱚᱸ ᱥᱟᱯᱷᱟᱨᱮᱜᱼᱟᱭ, ᱢᱟᱱᱮ ᱟᱹᱞᱤᱧ ᱨᱮᱱ ᱯᱮᱨᱮᱱᱴᱥ ᱠᱚ ᱟᱨ ᱱᱤᱛᱚᱜ ᱡᱟᱦᱟᱸ ᱨᱮᱞᱤᱧ ᱡᱟᱶᱟᱭ ᱠᱟᱱᱟ ᱚᱱᱟ ᱚᱸᱰᱮ ᱦᱚᱸ᱾ ᱛᱚ ᱡᱮᱦᱮᱛᱩ ᱢᱟᱱᱮ ᱵᱟᱱᱟᱨ ᱯᱟᱥᱴᱟ ᱯᱷᱮᱢᱤᱞᱤ ᱠᱚ ᱥᱟᱯᱷᱟᱨᱮᱜᱼᱟ, ᱚᱱᱟ ᱠᱷᱟᱹᱛᱤᱨ ᱛᱮ ᱠᱮᱢᱮᱨᱟ ᱥᱟᱢᱟᱝ ᱨᱮᱞᱤᱧ ᱦᱮᱡ ᱮᱱᱟ᱾ ᱢᱟᱱᱮ ᱱᱚᱣᱟ ᱞᱤᱧ ᱞᱟᱹᱭ ᱦᱚᱪᱚᱭᱮᱫᱼᱟ ᱡᱮ ᱟᱯᱮ ᱫᱚ ᱥᱟᱹᱨᱤ ᱠᱟᱛᱷᱟ ᱡᱟᱦᱟᱸ, ᱚᱱᱟ ᱵᱟᱲᱟᱭ ᱛᱟᱵᱚᱱ ᱯᱮ, ᱡᱮ ᱪᱮᱫ ᱠᱷᱟᱹᱛᱤᱨ ᱛᱮ ᱱᱚᱝᱠᱟ ᱦᱩᱭᱱᱟ, ᱪᱮᱫ ᱠᱷᱟᱹᱛᱤᱨ ᱛᱮᱫᱚ ᱵᱟᱝᱟ᱾ ᱟᱯᱮ ᱚᱱᱟᱨᱮ, ᱚᱱᱟ ᱵᱷᱤᱰᱤᱭᱳ ᱨᱮᱯᱮ ᱧᱮᱞ ᱟᱠᱟᱫᱼᱟ ᱡᱮ ᱚᱱᱟᱨᱮ ᱥᱟᱠᱟᱢ ᱚᱲᱮᱡ ᱚᱞ ᱟᱠᱟᱱᱟ᱾ ᱮᱠᱪᱩᱭᱮᱞᱤ ᱥᱟᱠᱟᱢ ᱚᱲᱮᱡ ᱠᱚᱫᱚ ᱵᱟᱝ ᱦᱩᱭ ᱠᱟᱱᱟ, ᱥᱟᱠᱟᱢ ᱚᱲᱮᱡ ᱵᱟᱭ ᱦᱩᱭ ᱠᱟᱱᱟ᱾ ᱟᱨ ᱮᱠᱪᱩᱭᱮᱞᱤ ᱟᱨ ᱡᱟᱦᱟᱸ ᱡᱮ ᱢᱮᱬᱦᱮᱫ ᱥᱟᱠᱚᱢ ᱛᱩᱫ ᱠᱟᱛᱮ ᱫᱚᱦᱚ ᱞᱮᱫᱼᱟᱭ, ᱤᱧ ᱫᱚ ᱛᱩᱫ ᱠᱟᱛᱮ ᱫᱚ ᱱᱚᱝᱠᱟ ᱫᱚᱦᱚ ᱫᱚ ᱵᱟᱹᱞᱤᱧ ᱫᱚᱦᱚ ᱞᱮᱫᱼᱟ᱾ ᱡᱚᱠᱷᱚᱱ ᱢᱟᱱᱮ ᱟᱹᱞᱤᱧ ᱟᱞᱮ ᱚᱲᱟᱜ ᱨᱮᱞᱤᱧ ᱛᱟᱦᱮᱸ ᱠᱟᱱ ᱛᱟᱦᱮᱸᱫ, ᱩᱱ ᱥᱚᱢᱚᱭ ᱨᱮ ᱟᱹᱞᱤᱧ ᱵᱷᱤᱛᱤᱨ ᱨᱮ ᱫᱚᱢᱮ ᱜᱟᱱ ᱰᱤᱥᱯᱩᱴ ᱛᱟᱦᱮᱸ ᱠᱟᱱᱟ, ᱫᱚᱢᱮ ᱢᱟᱱᱮ ᱟᱹᱰᱤ ᱫᱚᱢᱮ ᱜᱟᱱ ᱰᱤᱥᱯᱩᱴ ᱛᱟᱦᱮᱸ ᱠᱟᱱᱟ ᱩᱱᱠᱤᱱ ᱥᱮᱨᱮᱧ᱾ ᱟᱨ ᱱᱚᱣᱟ ᱤᱥᱩᱥ ᱫᱚ ᱟᱹᱞᱤᱧᱟᱜ ᱦᱟᱥᱵᱮᱱᱰ, ᱮᱠᱥ ᱦᱟᱥᱵᱮᱱᱰ ᱥᱟᱞᱟᱜ ᱤᱥᱩᱥ ᱫᱚ ᱢᱟᱱᱮ ᱱᱚᱣᱟ ᱤᱱᱰᱟᱥᱴᱨᱤ ᱦᱮᱡ ᱞᱟᱦᱟᱨᱮ ᱛᱟᱦᱮᱸ ᱠᱟᱱᱟ᱾ ᱟᱨ ᱩᱱᱠᱤᱱ ᱵᱟᱹᱠᱤᱱ ᱠᱩᱥᱤᱭᱟᱜ ᱠᱟᱱ ᱛᱟᱦᱮᱸᱫ ᱡᱮ ᱥᱮᱨᱮᱧ ᱠᱚ, ᱤᱭᱟᱹ ᱠᱚ, ᱦᱟᱱᱟ ᱠᱚ, ᱱᱟᱣᱟ ᱠᱚ, ᱚᱱᱟ ᱠᱚᱫᱚ ᱩᱱᱠᱤᱱ ᱵᱟᱹᱠᱤᱱ ᱠᱩᱥᱤᱭᱟᱜ ᱠᱟᱱ ᱛᱟᱦᱮᱸᱫ᱾ ᱟᱨ ᱡᱚᱠᱷᱚᱱ ᱵᱟᱹᱵᱩ ᱦᱩᱭ ᱮᱱᱟᱭ, ᱛᱚᱠᱷᱚᱱ ᱦᱚᱸ ᱢᱟᱱᱮ ᱟᱹᱠᱤᱱᱟᱜ ᱫᱚ ᱠᱤᱪᱷᱩ ᱱᱮᱜᱮᱴᱤᱵᱷᱤᱴᱤ ᱢᱮᱱᱴᱟᱞᱤᱴᱤ ᱚᱱᱠᱟ ᱛᱟᱦᱮᱸ ᱠᱟᱱᱟ᱾ ᱟᱨ ᱚᱱᱟ ᱠᱷᱟᱹᱛᱤᱨ ᱛᱮ ᱚᱱᱠᱟ ᱟᱹᱰᱤ ᱟᱭᱢᱟ ᱢᱟᱱᱮ ᱴᱚᱨᱪᱟᱨ ᱠᱚ ᱛᱟᱦᱮᱸ ᱠᱟᱱᱟ, ᱫᱟᱞ ᱛᱚᱞ ᱟᱹᱰᱤ ᱡᱟᱹᱥᱛᱤ ᱛᱟᱦᱮᱸ ᱠᱟᱱᱟ᱾ ᱛᱚ ᱚᱱᱟ ᱫᱚ ᱡᱷᱚᱛᱚ ᱢᱟᱱᱮ ᱯᱷᱮᱢᱤᱞᱤ ᱯᱨᱚᱵᱞᱮᱢ ᱠᱟᱱᱟ, ᱚᱱᱟ ᱫᱚ ᱫᱤᱥᱚᱢ ᱦᱚᱲ ᱴᱷᱮᱱ ᱥᱚᱫᱚᱨ ᱵᱟᱝ ᱜᱟᱱᱚᱜᱼᱟ ᱠᱷᱟᱹᱛᱤᱨ ᱛᱮ ᱚᱠᱚᱭ ᱦᱚᱸ ᱚᱱᱟ ᱫᱚ ᱟᱯᱟᱱ ᱟᱹᱯᱤᱱ ᱵᱷᱤᱛᱤᱨ ᱨᱮ ᱚᱱᱟ ᱠᱚᱫᱚ ᱛᱟᱦᱮᱸᱭᱮᱱᱟ᱾ ᱚᱱᱟ ᱵᱷᱤᱛᱤᱨ, ᱚᱱᱟ ᱱᱤᱭᱮ ᱟᱹᱰᱤ ᱫᱷᱟᱣ ᱵᱟᱨ ᱡᱮᱠᱷᱟ ᱯᱮ ᱡᱮᱠᱷᱟ ᱵᱤᱪᱟᱨ ᱦᱚᱸ ᱦᱩᱭ ᱠᱟᱱ ᱛᱟᱦᱮᱸᱫ᱾ ᱟᱨ ᱚᱱᱟ ᱞᱟᱥᱴ ᱯᱚᱡᱤᱥᱚᱱ ᱨᱮ ᱱᱤᱭᱟᱹ ᱛᱟᱦᱮᱸ ᱠᱟᱱᱟ ᱡᱮ ᱟᱹᱠᱤᱱ ᱫᱚ ᱟᱹᱠᱤᱱ ᱞᱮᱠᱟ ᱠᱤᱱ ᱛᱟᱦᱮᱱᱟ, ᱡᱮ ᱟᱡ ᱦᱚᱸ᱾ ᱟᱨ ᱢᱤᱫᱴᱮᱱ ᱠᱟᱛᱷᱟ ᱡᱮ ᱟᱹᱞᱤᱧ ᱫᱚ ᱵᱟᱹᱞᱤᱧ ᱢᱮᱨᱮᱡᱽ ᱟᱠᱟᱫᱼᱟ, ᱟᱹᱠᱤᱱ ᱜᱮ ᱢᱟᱲᱟᱝ ᱯᱩᱭᱞᱩ ᱠᱤᱱ ᱢᱮᱨᱮᱡᱽ ᱟᱠᱟᱫᱼᱟ, ᱴᱷᱤᱠ ᱜᱮᱭᱟ᱾ ᱛᱚ ᱟᱹᱠᱤᱱ ᱢᱮᱨᱮᱡᱽ ᱥᱚᱢᱚᱭ ᱟᱹᱞᱤᱧ ᱞᱤᱧ ᱪᱟᱞᱟᱣ ᱞᱮᱱ ᱛᱟᱦᱮᱸᱫ᱾ ᱤᱱ ᱥᱚᱢᱚᱭ ᱦᱚᱸ ᱫᱟᱞ ᱛᱚᱞ ᱫᱩᱱᱤᱭᱟᱹ ᱦᱩᱭᱮᱱ ᱠᱷᱟᱹᱛᱤᱨ ᱛᱮ ᱢᱚᱛᱞᱚᱵ ᱢᱤᱫᱴᱟᱝ ᱥᱚᱢᱟᱫᱷᱟᱱ ᱵᱟᱭ ᱦᱩᱭ ᱞᱮᱱᱟ᱾ ᱥᱮᱠᱮᱱᱰ ᱟᱨ ᱫᱚᱦᱲᱟ, ᱫᱚᱥᱟᱨ ᱟᱨ ᱫᱚᱦᱲᱟ ᱵᱤᱪᱟᱹᱨ ᱦᱩᱭᱮᱱᱟ᱾ ᱫᱚᱥᱟᱨ ᱵᱤᱪᱟᱹᱨ ᱯᱚᱨᱮ ᱟᱹᱠᱤᱱ ᱠᱤᱱ ᱞᱟᱹᱭ ᱠᱮᱜᱼᱟ ᱡᱮ ᱵᱟᱝᱟ, ᱟᱹᱞᱤᱧ ᱫᱚ ᱢᱚᱛᱞᱚᱵ ᱟᱹᱞᱤᱧ ᱫᱚ ᱥᱟᱠᱟᱢ ᱚᱲᱮᱡ ᱞᱤᱧ ᱠᱷᱚᱡᱚᱜ ᱠᱟᱱᱟ᱾ ᱟᱹᱠᱤᱱᱟᱜ ᱯᱟᱥᱴᱟ ᱠᱷᱚᱱ ᱯᱩᱭᱞᱩ ᱠᱚ ᱞᱟᱹᱭ ᱞᱮᱫ ᱛᱟᱦᱮᱸᱫ᱾ ᱛᱟᱦᱚᱞᱮ ᱟᱹᱞᱤᱧ ᱞᱤᱧ ᱢᱟᱱᱟ ᱞᱮᱫ ᱛᱟᱦᱮᱸᱫ ᱤᱱ ᱥᱚᱢᱚᱭ᱾ ᱛᱚ ᱟᱹᱛᱩ ᱢᱚᱬᱮ ᱦᱚᱲ ᱤᱱ ᱥᱚᱢᱚᱭ ᱠᱚ ᱞᱟᱹᱭ ᱞᱮᱫᱼᱟ ᱡᱮ ᱵᱟᱝᱟ, ᱥᱟᱠᱟᱢ ᱚᱲᱮᱡ ᱠᱚ ᱵᱟᱭ ᱦᱩᱭᱩᱜᱼᱟ, ᱟᱹᱵᱤᱱ ᱦᱚᱸ ᱟᱹᱵᱤᱱ ᱵᱤᱱ ᱡᱟᱶᱟᱭ ᱫᱟᱲᱮᱭᱟᱜᱼᱟ ᱟᱨ ᱟᱡ ᱦᱚᱸ ᱟᱡ ᱮ ᱤᱭᱟᱹ ᱫᱟᱲᱮᱭᱟᱜᱼᱟ, ᱚᱱᱠᱟ ᱥᱚᱢᱟᱫᱷᱟᱱ ᱦᱩᱭ ᱞᱮᱱ ᱛᱟᱦᱮᱸᱫ᱾ ᱦᱮᱞᱮ ᱱᱤᱛᱚᱜ ᱫᱚ ᱢᱚᱛᱞᱚᱵ ᱢᱟᱱᱮ ᱢᱟᱱᱮ ᱠᱟᱹᱴᱩᱵ ᱫᱚ ᱤᱧ ᱥᱮᱫ ᱜᱮ ᱩᱫᱩᱜᱚᱜ ᱠᱟᱱᱟ᱾ ᱛᱚ ᱚᱱᱟ ᱱᱤᱭᱮ ᱟᱹᱞᱤᱧ ᱫᱚ ᱢᱟᱱᱮ ᱵᱟᱥ ᱠᱷᱟᱹᱞᱤ ᱠᱷᱟᱨᱟᱯ ᱵᱩᱡᱷᱟᱹᱜ ᱠᱟᱱᱟ ᱡᱮ ᱱᱚᱝᱠᱟ ᱱᱚᱝᱠᱟ ᱢᱟᱱᱮ ᱯᱷᱮᱢᱤᱞᱤ ᱠᱚ ᱥᱟᱯᱷᱟᱨᱮᱜᱼᱟ, ᱚᱱᱟ ᱜᱮ ᱠᱷᱟᱨᱟᱯ ᱵᱩᱡᱷᱟᱹᱜ ᱠᱟᱱᱟ᱾ ᱟᱨ ᱟᱥᱟᱭᱮᱫ ᱟᱹᱧ ᱟᱯᱮ ᱫᱚ ᱯᱩᱨᱟᱹ ᱥᱚᱛᱚ ᱠᱟᱛᱷᱟ ᱵᱟᱲᱟᱭ ᱛᱟᱵᱚᱱ ᱯᱮ᱾ ᱟᱨ ᱨᱤᱠᱩᱭᱮᱥᱴ ᱮᱫ ᱠᱚᱣᱟᱹᱧ ᱡᱮ ᱫᱟᱭᱟ ᱠᱟᱛᱮ ᱱᱚᱣᱟ ᱨᱮ ᱯᱷᱮᱢᱤᱞᱤ ᱫᱚ ᱟᱞᱚ ᱯᱮ ᱤᱱᱵᱷᱚᱞᱵᱷ ᱠᱚᱣᱟ, ᱡᱮ ᱚᱲᱟᱜ ᱩᱛᱟᱹᱨ ᱠᱚ ᱚᱠᱚᱭ ᱠᱚ ᱤᱭᱩᱴᱩᱵᱟᱨ ᱠᱚ ᱦᱤᱡᱩᱜ ᱠᱟᱱᱟ, ᱚᱲᱟᱜ ᱠᱚ ᱯᱷᱳᱴᱳ ᱦᱮᱱᱚ ᱛᱮᱱᱚ, ᱢᱟᱱᱮ ᱚᱱᱠᱟ ᱫᱚ ᱟᱞᱚ ᱵᱚ ᱦᱤᱡᱩᱜ ᱢᱟ, ᱴᱷᱤᱠ ᱜᱮᱭᱟ? ᱛᱚ ᱚᱱᱟ ᱠᱚ ᱡᱚᱛᱚ ᱠᱷᱟᱨᱟᱯ ᱵᱩᱡᱷᱟᱹᱜ ᱠᱟᱱᱟ, ᱚᱱᱟ ᱡᱚᱛᱚ ᱡᱤᱱᱤᱥ, ᱚᱱᱟ ᱠᱤᱪᱷᱩ ᱠᱤᱪᱷᱩ ᱡᱤᱱᱤᱥ᱾ ᱟᱨ ᱡᱮ ᱟᱨ ᱠᱤᱪᱷᱩ ᱜᱟᱱ ᱠᱟᱛᱷᱟ ᱛᱟᱦᱮᱸᱭᱮᱱᱟ ᱡᱮ ᱵᱟᱝᱟ, ᱠᱚᱢᱮᱱᱴ ᱨᱮ ᱩᱱᱤᱭᱟᱜ ᱟᱹᱰᱤ ᱜᱚᱨᱵᱚ ᱦᱩᱭᱱᱟ, ᱦᱚᱭᱛᱳ ᱱᱚᱣᱟ ᱤᱱᱰᱟᱥᱴᱨᱤ ᱨᱮ ᱦᱮᱡ ᱠᱟᱛᱮ ᱜᱮ ᱩᱱᱤ ᱫᱚ ᱯᱟᱪᱮ ᱟᱡ ᱡᱟᱶᱟᱭ ᱵᱟᱹᱜᱤ ᱠᱟᱫᱮᱭᱟᱭ, ᱱᱚᱝᱠᱟ ᱦᱟᱱᱠᱟ᱾ ᱛᱚ ᱚᱱᱟ ᱢᱟ ᱟᱹᱞᱤᱧᱟᱜ ᱯᱟᱨᱥᱚᱱᱟᱞ, ᱟᱹᱞᱤᱧᱟᱜ ᱢᱚᱫᱽᱫᱷᱮ ᱨᱮ ᱛᱟᱦᱮᱸ ᱠᱟᱱᱟ᱾ ᱛᱚ ᱚᱱᱟ ᱢᱟ ᱢᱟᱱᱮ ᱡᱷᱚᱛᱚ ᱦᱚᱲ ᱢᱟ ᱵᱟᱯᱮ ᱵᱟᱲᱟᱭᱟ᱾ ᱛᱟᱦᱞᱮ ᱟᱯᱮ ᱢᱤᱫ ᱦᱚᱲᱟᱜ ᱢᱟᱱᱮ ᱪᱮᱫ ᱞᱮᱠᱟ ᱨᱮ ᱚᱱᱟ ᱤᱭᱟᱹ ᱧᱮᱞ ᱠᱟᱛᱮ ᱯᱮ ᱨᱟᱭ ᱫᱟᱲᱮᱭᱟᱜ ᱠᱟᱱᱟ ᱡᱮ ᱵᱟᱝᱟ ᱱᱩᱭ ᱜᱮ ᱠᱷᱟᱨᱟᱯ ᱜᱮᱭᱟᱭ ᱢᱮᱱᱛᱮ ᱥᱮ ᱦᱟᱹᱱᱤ ᱠᱷᱟᱨᱟᱯ ᱜᱮᱭᱟᱭ ᱢᱮᱱᱛᱮ? ᱚᱱᱠᱟ ᱢᱟ, ᱚᱱᱟ ᱢᱟ ᱴᱷᱤᱠ ᱵᱟᱝᱟ᱾ ᱛᱚ ᱟᱥᱟᱭᱮᱫ ᱟᱹᱧ ᱡᱮ ᱢᱟᱱᱮ ᱡᱷᱚᱛᱚ ᱦᱚᱲ ᱢᱟᱲᱟᱝ ᱥᱚᱛᱚ ᱠᱟᱛᱷᱟ ᱵᱟᱲᱟᱭ ᱛᱟᱵᱚᱱ ᱯᱮ ᱡᱮ ᱪᱮᱫ ᱦᱩᱭ ᱠᱟᱱᱟ ᱜᱷᱚᱴᱚᱱᱟ, ᱪᱮᱫ ᱫᱚ ᱵᱟᱝᱟ᱾ ᱛᱟᱨᱯᱚᱨᱮ ᱡᱮ ᱵᱷᱤᱰᱤᱭᱳ ᱟᱯᱞᱳᱰ ᱯᱮ᱾ ᱟᱨ ᱵᱷᱤᱰᱤᱭᱳ ᱟᱯᱞᱳᱰ ᱫᱚ ᱟᱨ ᱢᱤᱫᱴᱮᱱ ᱠᱟᱛᱷᱟᱧ ᱞᱟᱹᱭᱟ ᱡᱮ ᱵᱤᱱᱟ ᱯᱟᱨᱢᱤᱥᱚᱱ ᱨᱮ ᱱᱚᱝᱠᱟ ᱯᱟᱨᱥᱚᱱᱟᱞ ᱤᱥᱩ ᱨᱮᱭᱟᱜ ᱵᱷᱤᱰᱤᱭᱳ ᱫᱚ ᱢᱟᱱᱮ ᱥᱳᱥᱟᱞ ᱢᱤᱰᱤᱭᱟ ᱨᱮ ᱟᱯᱞᱳᱰ ᱫᱚ ᱱᱚᱣᱟ ᱫᱚ ᱛᱤᱱᱟᱹᱝ ᱫᱩᱨ ᱴᱷᱤᱠᱟ, ᱛᱤᱱᱟᱹᱝ ᱫᱩᱨ ᱵᱷᱩᱞᱟ, ᱚᱱᱟ ᱫᱚ ᱟᱯᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ᱾ ᱟᱨ ᱱᱚᱣᱟ ᱵᱟᱠᱷᱨᱟ ᱛᱮ ᱪᱮᱫ ᱪᱮᱫ ᱠᱚ ᱦᱩᱭ ᱫᱟᱲᱮᱭᱟᱜᱼᱟ, ᱚᱱᱟ ᱦᱚᱸᱯᱮ ᱵᱩᱡᱷᱟᱹᱣ ᱫᱟᱲᱮᱭᱟᱜ ᱜᱮᱭᱟ᱾ ᱴᱷᱤᱠ ᱜᱮᱭᱟ, ᱡᱚᱦᱟᱨ᱾